ᱵᱚᱞᱮ᱾ ᱡᱚᱵ ᱠᱷᱚᱡ ᱱᱤᱭᱟᱹ ᱯᱮ ᱫᱟᱜ ᱯᱮ ᱫᱩᱞ ᱫᱟ, ᱮᱱᱛᱮ, ᱟᱨ ᱩᱱ ᱠᱷᱚᱡ ᱵᱚᱞᱮ ᱨᱩᱣᱟᱹ ᱦᱟᱹᱥᱩ ᱟᱛᱳ ᱨᱮ ᱦᱤᱡᱩᱜ ᱠᱟᱱᱟ ᱥᱮ ᱵᱟᱝ ᱦᱤᱡᱩᱜ ᱠᱟᱱᱟ? ᱵᱟᱝ ᱦᱤᱡᱩᱜ ᱠᱟᱱᱟ ᱱᱤᱛᱚᱜ ᱫᱚ᱾ ᱱᱚᱜᱼᱚᱭ ᱮᱱᱛᱮ ᱵᱤᱥᱮᱥ ᱞᱮ ᱧᱮᱞ ᱫᱟ, ᱵᱤᱥᱮᱥ ᱞᱮ ᱧᱮᱞᱮᱫ ᱛᱮ ᱱᱤᱛᱚᱜ ᱫᱚ ᱮᱱᱛᱮ ᱢᱚᱡᱽ ᱜᱮ ᱦᱮᱱᱟᱜ ᱞᱮᱭᱟ᱾ ᱟᱨ ᱱᱤᱭᱟᱹ ᱫᱚ ᱯᱟᱥᱮᱡ ᱤᱛᱤᱦᱟᱥ ᱨᱮᱱᱟᱜ ᱢᱟᱱᱮ ᱣᱟᱨᱞᱰ ᱨᱮᱠᱚᱨᱰ ᱦᱚᱸ ᱦᱩᱭ ᱫᱟᱲᱮᱭᱟᱜᱼᱟ, ᱡᱟᱦᱟᱸ ᱛᱤᱥᱚᱜ ᱡᱩᱫᱤ ᱥᱟᱱᱛᱟᱲ ᱠᱚ ᱥᱟᱨᱵᱷᱮᱭᱟ ᱡᱮ ᱟᱞᱮ ᱫᱚ ᱢᱤᱫ ᱫᱤᱱ ᱨᱮ ᱥᱟᱨᱱᱟ ᱫᱷᱚᱨᱚᱢ ᱢᱤᱫ ᱥᱚᱸᱜᱮ ᱛᱮ ᱜᱚᱴᱟ ᱟᱹᱛᱩ ᱨᱮᱱ ᱦᱚᱲ ᱞᱮ ᱟᱯᱱᱟᱨ ᱞᱮᱫᱟ᱾ ᱛᱮᱦᱮᱧ ᱫᱚᱧ ᱥᱮᱴᱮᱨ ᱟᱠᱟᱱ ᱵᱟᱸᱥᱵᱟᱲᱤ ᱟᱛᱳ ᱨᱮ ᱟᱨ ᱵᱟᱞᱨᱟᱢᱯᱩᱨ ᱯᱨᱚᱠᱷᱚᱸᱰ ᱯᱟᱲᱟᱜ ᱠᱟᱱᱟ᱾ ᱟᱨ ᱱᱚᱰᱮᱱ ᱠᱚ ᱵᱟᱸᱥᱵᱟᱲᱤ ᱟᱛᱳ ᱨᱮ ᱟᱹᱰᱤ ᱮᱠᱡᱩᱴ ᱟᱨ ᱟᱹᱰᱤ ᱡᱩᱴ ᱠᱟᱛᱮ ᱜᱮ ᱢᱮᱱᱟᱜ ᱠᱚᱣᱟ ᱟᱹᱰᱤ᱾ ᱟᱨ ᱱᱩᱠᱩ ᱯᱮ ᱧᱮᱞ ᱫᱟᱲᱮᱭᱟᱠᱚ ᱠᱟᱱᱟ, ᱜᱚᱜᱚ ᱛᱟᱠᱚ ᱢᱮᱱᱟᱜ ᱠᱚᱣᱟ᱾ ᱟᱨ ᱡᱚ ᱵᱚᱞᱮ ᱱᱤᱭᱟᱹ ᱢᱟᱹᱡᱷᱤ ᱛᱷᱟᱱ ᱨᱮᱠᱚ ᱡᱟᱢᱟᱣ ᱠᱟᱱᱟ᱾ ᱟᱨ ᱟᱹᱰᱤ ᱵᱟᱲᱦᱤᱭᱟᱹ ᱱᱚᱰᱮᱱᱟᱜ ᱥᱳᱪ, ᱱᱚᱰᱮᱱᱟᱜ ᱢᱚᱬᱮ ᱦᱚᱲᱟᱜ ᱥᱳᱪ ᱡᱚ ᱦᱮᱱᱟᱜ ᱵᱟᱝ᱾ ᱟᱭᱢᱟ ᱟᱹᱛᱩᱧ ᱫᱟᱬᱟ ᱠᱮᱫᱟ, ᱚᱱᱠᱟ ᱥᱳᱪ ᱫᱚ ᱡᱟᱹᱱᱤᱡ ᱚᱠᱚᱭ ᱴᱷᱮᱱ ᱦᱚᱸ ᱵᱟᱹᱱᱩᱜᱼᱟ᱾ ᱱᱤᱭᱟᱹ ᱫᱚ ᱵᱷᱚᱵᱤᱥ ᱞᱟᱹᱜᱤᱫ ᱠᱚ ᱜᱩᱱᱟᱹᱱ ᱧᱟᱢ ᱠᱟᱱᱟ, ᱵᱚᱞᱮ ᱪᱮᱫ ᱞᱮᱠᱟ ᱜᱩᱱᱟᱹᱱ ᱧᱟᱢ ᱠᱟᱱᱟ, ᱵᱚᱞᱮ ᱵᱷᱚᱵᱤᱥ ᱞᱟᱹᱜᱤᱫ ᱟᱵᱚ ᱠᱚᱨᱮᱱ ᱜᱤᱫᱟᱹᱨ, ᱟᱵᱚ ᱠᱚᱨᱮᱱ ᱯᱤᱫᱟᱹᱨ ᱪᱮᱫ ᱞᱮᱠᱟ ᱵᱟᱲᱦᱤᱭᱟᱹ ᱠᱚ ᱛᱟᱦᱮᱱᱟ, ᱥᱮ ᱟᱭᱳ ᱵᱟᱵᱟ ᱪᱮᱫ ᱞᱮᱠᱟ ᱵᱟᱲᱦᱤᱭᱟᱹ ᱠᱚ ᱛᱟᱦᱮᱱᱟ ᱦᱟᱲᱟᱢᱚᱜ ᱨᱮ, ᱩᱱᱠᱩᱣᱟᱜ ᱫᱩᱠ ᱥᱩᱠ ᱪᱮᱫ ᱞᱮᱠᱟ ᱠᱚ ᱧᱮᱞᱟ᱾ ᱱᱤᱭᱟᱹ ᱢᱟᱹᱡᱷᱤ ᱛᱷᱟᱱ ᱠᱷᱚᱡ ᱜᱮ ᱠᱩᱪ ᱚᱱᱠᱟᱱᱟᱜ ᱯᱷᱟᱱᱰ ᱠᱚ ᱡᱟᱢᱟᱭᱮᱫᱟ, ᱚᱱᱠᱟ ᱡᱚ 60 ᱥᱟᱞ ᱠᱷᱚᱡ ᱵᱟᱫ ᱚᱱᱠᱟ ᱟᱸᱡᱚᱢ ᱧᱟᱢᱚᱜ ᱠᱟᱱᱟ᱾ ᱱᱚᱰᱮᱱ ᱠᱚ ᱢᱟᱹᱡᱷᱤ ᱯᱟᱨᱜᱟᱱᱟ ᱠᱚ ᱠᱩᱞᱤ ᱠᱚᱣᱟ ᱦᱟᱸᱜ, ᱵᱚᱞᱮ 60 ᱥᱟᱞ ᱠᱮ ᱵᱟᱫ ᱟᱜᱟᱨ ᱩᱱᱤᱭᱟᱜ ᱫᱟᱲᱮ ᱵᱟᱝ ᱦᱩᱭᱩᱜ ᱠᱟᱱ ᱠᱷᱟᱱ, ᱵᱚᱞᱮ ᱢᱟᱹᱡᱷᱤ ᱛᱷᱟᱱ ᱠᱷᱚᱡ ᱜᱮ ᱚᱱᱟ ᱯᱚᱭᱥᱟ ᱠᱩᱪ ᱮ ᱧᱟᱢᱟ, ᱪᱮᱫ ᱞᱮᱠᱟ ᱱᱩᱠᱩ ᱢᱚᱬᱮ ᱦᱚᱲ ᱠᱚ ᱰᱤᱥᱟᱭᱤᱰ ᱠᱟᱫᱟ, ᱢᱤᱫ ᱡᱩᱴ ᱛᱮ ᱢᱮᱱᱟᱜ ᱠᱚᱣᱟ᱾ ᱵᱟᱠᱷᱟᱡ ᱟᱭᱢᱟ ᱞᱮᱠᱟᱱ ᱟᱛᱳ ᱨᱮᱱ ᱦᱚᱲᱤᱧ ᱧᱮᱞ ᱠᱟᱜ ᱠᱚᱣᱟ, ᱵᱚᱞᱮ ᱚᱠᱚᱭ ᱫᱚ ᱢᱟᱹᱡᱷᱤ ᱛᱷᱟᱱ ᱨᱮᱜᱮ ᱵᱟᱭ ᱦᱤᱡᱩᱜᱼᱟ, ᱢᱟᱹᱡᱷᱤ ᱛᱷᱟᱱ ᱨᱮᱜᱮ ᱵᱟᱭ ᱡᱟᱢᱟᱜᱼᱟ, ᱢᱟᱹᱡᱷᱤ ᱛᱷᱟᱱ ᱵᱟᱨᱮ ᱛᱮᱜᱮ ᱵᱟᱭ ᱨᱚᱲᱟ᱾ ᱟᱨ ᱢᱟᱹᱡᱷᱤ ᱛᱷᱟᱱ ᱞᱟᱹᱜᱤᱫ ᱛᱮᱜᱮ ᱱᱟᱥᱮᱭᱟᱜ ᱜᱩᱱᱟᱹᱱ ᱜᱮ ᱵᱤᱪᱟᱹᱨ ᱜᱮ ᱵᱟᱝ ᱛᱟᱦᱮᱱ ᱛᱟᱠᱚᱣᱟ᱾ ᱱᱚᱰᱮᱱ ᱠᱚᱣᱟᱜ ᱡᱚ ᱢᱟᱹᱡᱷᱤ ᱯᱟᱨᱟᱱᱤᱠ ᱥᱮ ᱢᱚᱬᱮ ᱦᱚᱲᱟᱜ ᱥᱳᱪ ᱟᱹᱰᱤ 100 ᱜᱩᱱᱟ ᱚᱱᱛᱚᱨ ᱜᱮᱭᱟ᱾ ᱟᱜᱮ ᱱᱚᱰᱮᱱ ᱠᱚᱜᱮ ᱡᱚ ᱜᱮ ᱦᱮᱡ ᱠᱟᱱᱟ ᱢᱟᱹᱡᱷᱤ ᱯᱟᱨᱟᱱᱤᱠ, ᱠᱤᱱᱛᱩ ᱱᱤᱛᱚᱜ ᱟᱹᱰᱤ ᱠᱚᱢ ᱜᱮᱭᱟ ᱠᱚ᱾ ᱱᱤᱛᱚᱜ ᱠᱟᱹᱢᱤ ᱪᱟᱞᱟᱜ ᱠᱟᱱᱟ, ᱚᱱᱛᱮ ᱦᱳᱲᱳ ᱨᱚᱦᱚᱭ ᱥᱤᱡᱤᱱ ᱠᱟᱱᱟ, ᱚᱱᱟᱛᱮ ᱟᱹᱰᱤ ᱠᱚᱢ ᱜᱮ ᱦᱮᱱᱟᱜ ᱠᱚᱣᱟ᱾ ᱵᱟᱠᱷᱟᱡ ᱫᱚᱠᱚ ᱢᱮᱱᱫᱟ ᱱᱚᱰᱮ ᱫᱚ ᱵᱷᱤᱲ, ᱯᱩᱨᱟᱹ ᱟᱛᱳ ᱨᱮᱱ ᱦᱚᱲ ᱠᱚ ᱡᱟᱢᱟᱜ ᱠᱟᱱᱟ᱾ ᱟᱨ ᱱᱤᱝᱠᱟ ᱫᱩᱲᱩᱵ ᱠᱟᱛᱮ ᱠᱩᱪ ᱥᱟᱢᱟᱡᱤᱠ ᱨᱮᱱᱟᱜ ᱠᱚ ᱪᱟᱨᱪᱟᱭᱮᱫᱟ ᱟᱨ ᱟᱜᱮ ᱪᱮᱫ ᱠᱚ ᱵᱟᱲᱦᱟᱣᱟ᱾ ᱟᱨ ᱚᱱᱟ ᱵᱟᱨᱮᱛᱮ ᱱᱟᱥᱮ ᱜᱚᱢᱠᱮ ᱠᱚ ᱢᱮᱱᱟᱜ ᱠᱚᱣᱟ, ᱱᱩᱠᱩ ᱜᱮ ᱠᱩᱞᱤ ᱠᱚᱣᱟ᱾ ᱞᱟᱦᱟ ᱛᱮᱫᱚ ᱜᱚᱜᱚ ᱛᱟᱠᱚ ᱜᱮ ᱠᱩᱞᱤ ᱠᱚᱣᱟ, ᱛᱚᱵᱮ ᱤᱥᱠᱮ ᱵᱟᱫ ᱵᱟᱵᱟ ᱛᱟᱠᱚ ᱴᱷᱮᱱ ᱦᱤᱡᱩᱜᱼᱟ᱾ ᱦᱤᱡᱩᱜ ᱢᱮ ᱱᱟᱥᱮ ᱱᱚᱛᱮ᱾ ᱟᱨ ᱞᱟᱦᱟ ᱠᱷᱚᱱ ᱥᱚᱵᱥᱮ ᱵᱟᱲᱤ ᱵᱟᱛ ᱞᱟᱹᱭ ᱧᱮᱞ ᱦᱚᱪᱚ ᱯᱮ, ᱢᱟᱹᱡᱷᱤ ᱛᱷᱟᱱ ᱟᱹᱰᱤ ᱵᱟᱲᱦᱤᱭᱟᱹ, ᱵᱚᱞᱮ ᱯᱨᱚᱛᱮᱠ ᱥᱚᱯᱛᱟᱦ ᱠᱚ ᱫᱟᱜ ᱠᱚ ᱫᱩᱞ ᱫᱟ, ᱟᱨ ᱡᱚ ᱜᱮ ᱮᱱᱛᱮ ᱫᱷᱩᱯ ᱠᱚ ᱮᱱᱛᱮ ᱟᱜᱚᱨᱵᱟᱹᱛᱤ ᱠᱚ ᱡᱮᱨᱮᱫ ᱫᱟ᱾ ᱟᱨ ᱟᱹᱰᱤ ᱨᱟᱹᱥᱠᱟᱹ ᱠᱟᱛᱷᱟ ᱡᱚ ᱟᱨ ᱠᱚ ᱟᱛᱳ ᱨᱮ ᱚᱱᱠᱟ ᱵᱟᱝ ᱧᱮᱞᱚᱜ ᱠᱟᱱᱟ, ᱵᱚᱞᱮ ᱯᱩᱨᱟᱹ ᱟᱛᱳ ᱨᱮ ᱵᱚᱞᱮ ᱢᱤᱫ ᱡᱩᱴ᱾ ᱜᱚᱜᱚ ᱛᱟᱠᱚᱧ ᱠᱩᱞᱤ ᱠᱚᱣᱟ᱾ ᱡᱚᱦᱟᱨ ᱜᱮ ᱜᱚᱢᱠᱮ ᱟᱭᱳ᱾ ᱱᱤᱭᱟᱹ ᱫᱚ ᱢᱟᱹᱡᱷᱤ ᱛᱷᱟᱱ ᱨᱮ ᱫᱟᱜ ᱯᱮ ᱫᱩᱞ ᱫᱟ, ᱪᱮᱫ ᱵᱤᱪᱟᱹᱨ ᱛᱮᱯᱮ ᱫᱩᱞ ᱫᱟ? ᱫᱩᱞ ᱮᱫᱟᱞᱮ ᱮᱱᱛᱮᱫ ᱤᱱᱟᱹ ᱨᱩᱣᱟᱹ ᱦᱟᱹᱥᱩ ᱠᱚᱨᱮᱱᱟᱜ ᱜᱮ, ᱪᱮᱫ ᱵᱤᱪᱟᱹᱨ ᱛᱮ, ᱤᱱᱟᱹ ᱠᱚᱜᱮ ᱞᱟᱹᱜᱤᱫ ᱛᱮᱞᱮ ᱫᱩᱞ ᱮᱫᱟ᱾ ᱦᱮᱸ, ᱴᱷᱤᱠ, ᱟᱹᱰᱤ᱾ ᱟᱵᱮᱱ ᱜᱚ? ᱦᱮᱸ, ᱤᱱᱟᱹ ᱠᱚ ᱞᱟᱹᱜᱤᱫ ᱜᱮᱞᱮ ᱫᱩᱞ ᱮᱫᱟ, ᱨᱩᱣᱟᱹ ᱦᱟᱹᱥᱩ ᱞᱟᱹᱜᱤᱫ ᱜᱮ ᱮᱱᱛᱮᱫ᱾ ᱵᱚᱞᱮ ᱢᱚᱡᱽ ᱱᱟᱯᱟᱭ ᱵᱟᱲᱮ ᱞᱮ ᱛᱟᱦᱮᱱᱚᱜ, ᱡᱟᱦᱟᱱᱟᱜ ᱫᱩᱠ ᱥᱩᱠ ᱡᱮᱢᱚᱱ ᱟᱞᱚ ᱦᱩᱭᱩᱜᱚᱜ ᱛᱟᱞᱮ᱾ ᱟᱪᱪᱷᱟ, ᱴᱷᱤᱠ ᱜᱮᱭᱟ᱾ ᱟᱸᱡᱚᱢ ᱠᱮᱫᱟ ᱯᱮ ᱵᱚᱞᱮ ᱱᱤᱭᱟᱹ ᱫᱚ ᱮᱱᱛᱮ ᱟᱛᱳ ᱦᱚᱲᱟᱜ ᱟᱭᱢᱟ ᱫᱤᱱ ᱠᱷᱚᱡ, ᱥᱮᱫᱟᱭ ᱠᱷᱚᱡ, ᱡᱩᱜᱮ ᱡᱩᱜᱽ ᱠᱷᱚᱡ ᱟᱵᱚᱨᱮᱱ ᱦᱟᱯᱲᱟᱢ ᱠᱚ ᱵᱟᱧᱪᱟᱣ ᱟᱹᱜᱩ ᱟᱠᱟᱫ ᱞᱮᱠᱟᱛᱮ ᱵᱚᱞᱮ ᱱᱤᱛ ᱢᱟᱹᱡᱷᱤ ᱛᱷᱟᱱ ᱨᱮ ᱠᱚ ᱫᱟᱜ ᱠᱚ ᱫᱩᱞ ᱫᱟ, ᱵᱚᱞᱮ ᱫᱩᱠ ᱥᱩᱠ ᱠᱷᱚᱡ ᱵᱟᱧᱪᱟᱣ ᱠᱚ ᱛᱟᱦᱮᱱ ᱢᱟ, ᱤᱥᱞᱤᱭᱮ ᱠᱚ ᱫᱩᱞ ᱫᱟ᱾ ᱟᱹᱰᱤ ᱨᱟᱹᱥᱠᱟᱹ ᱠᱟᱛᱷᱟ, ᱟᱹᱰᱤ ᱱᱟᱯᱟᱭ ᱠᱟᱛᱷᱟ᱾ ᱡᱮ ᱵᱚᱞᱮ ᱟᱨ ᱡᱮ ᱱᱩᱠᱩ ᱠᱚ ᱚᱱᱮ ᱯᱨᱚᱥᱟᱫ ᱢᱮᱱᱟᱜ ᱠᱚ ᱡᱚᱢ ᱫᱟ, ᱜᱚᱜᱚ, ᱩᱱᱠᱩ ᱜᱤᱫᱟᱹᱨ ᱠᱚ ᱟᱨ ᱜᱚᱜᱚ ᱛᱟᱠᱚ, ᱢᱟᱹᱭ ᱛᱟᱠᱚ ᱡᱚᱛᱚ ᱜᱮ ᱢᱮᱱᱟᱜ ᱠᱚᱣᱟ᱾ ᱟᱹᱰᱤ, ᱟᱨ ᱟᱵᱮᱱ, ᱜᱚᱢᱠᱮ ᱟᱭᱳ, ᱞᱟᱹᱭ ᱵᱮᱱ᱾ ᱦᱮᱸ, ᱚᱱᱟ ᱨᱩᱣᱟᱹ ᱦᱟᱹᱥᱩ ᱜᱮ ᱮᱱᱛᱮ ᱱᱚᱜᱼᱚᱭ ᱦᱤᱡᱩᱜᱚᱜ ᱠᱟᱱ ᱵᱷᱟᱭᱨᱟᱥ, ᱟᱫᱚ ᱚᱱᱟ ᱠᱷᱚᱡ ᱡᱮᱢᱚᱱ ᱵᱚᱱ ᱵᱟᱧᱪᱟᱣ ᱨᱮᱵᱚᱱ ᱛᱟᱦᱮᱱ ᱵᱚᱞᱮ᱾ ᱡᱚᱵ ᱠᱷᱚᱡ ᱱᱤᱭᱟᱹ ᱯᱮ ᱫᱟᱜ ᱯᱮ ᱫᱩᱞ ᱫᱟ ᱮᱱᱛᱮ, ᱟᱨ ᱩᱱ ᱠᱷᱚᱡ ᱵᱚᱞᱮ ᱨᱩᱣᱟᱹ ᱦᱟᱹᱥᱩ ᱟᱛᱳ ᱨᱮ ᱦᱤᱡᱩᱜ ᱠᱟᱱᱟ ᱥᱮ ᱵᱟᱝ ᱦᱤᱡᱩᱜ ᱠᱟᱱᱟ? ᱵᱟᱝ ᱦᱤᱡᱩᱜ ᱠᱟᱱᱟ ᱱᱤᱛᱚᱜ ᱫᱚ᱾ ᱱᱚᱜᱼᱚᱭ ᱮᱱᱛᱮ ᱵᱤᱥᱮᱥ ᱞᱮ ᱧᱮᱞ ᱫᱟ, ᱵᱤᱥᱮᱥ ᱞᱮ ᱧᱮᱞᱮᱫ ᱛᱮ ᱱᱤᱛᱚᱜ ᱫᱚ ᱮᱱᱛᱮ ᱢᱚᱡᱽ ᱜᱮ ᱦᱮᱱᱟᱜ ᱞᱮᱭᱟ᱾ ᱟᱹᱰᱤ ᱱᱟᱯᱟᱭ ᱠᱟᱛᱷᱟ᱾ ᱱᱤᱛᱚᱜ ᱪᱮᱫᱟᱜ ᱢᱚᱡᱽ ᱵᱟᱵᱟ ᱛᱟᱠᱚ ᱥᱮᱡ ᱚᱱᱛᱮᱱᱟᱜ ᱠᱟᱛᱷᱟ ᱵᱚᱱ ᱟᱸᱡᱚᱢᱟ, ᱵᱚᱞᱮ ᱥᱚᱢᱟᱡᱽ ᱨᱮᱱᱟᱜ ᱠᱩᱪ ᱪᱟᱨᱪᱟ, ᱵᱚᱞᱮ ᱪᱮᱫ ᱞᱮᱠᱟᱛᱮ ᱱᱤᱝᱠᱟᱱ ᱜᱩᱱᱟᱹᱱ ᱯᱮ ᱟᱹᱜᱩ ᱧᱟᱢ ᱠᱮᱫᱟ᱾ ᱦᱮᱸ, ᱡᱚᱛᱚ ᱠᱷᱚᱡ ᱞᱟᱦᱟ ᱫᱚ ᱜᱚᱢᱠᱮᱭ ᱫᱩᱲᱩᱵ ᱟᱠᱟᱱᱟ᱾ ᱞᱟᱦᱟᱨᱮ ᱜᱚᱢᱠᱮ ᱟᱵᱮᱱᱟᱜ ᱩᱯᱨᱩᱢ ᱞᱟᱹᱭ ᱛᱟᱵᱮᱱ᱾ ᱟᱹᱞᱤᱧᱟᱜ ᱧᱩᱛᱩᱢ ᱫᱚ ᱥᱚᱱᱟᱛᱚᱱ ᱥᱚᱨᱮᱱ᱾ ᱟᱨ ᱟᱹᱞᱤᱧ ᱫᱚ ᱱᱤᱭᱟᱹ ᱟᱹᱫᱤᱵᱟᱹᱥᱤ ᱥᱮᱸᱜᱮᱞ ᱚᱵᱷᱤᱭᱟᱱ ᱛᱚᱨᱚᱯ ᱠᱷᱚᱡ ᱥᱮᱸᱜᱮᱞ ᱵᱤᱰᱤᱳ ᱦᱤᱥᱟᱹᱵ ᱛᱮᱞᱤᱧ ᱠᱟᱹᱢᱤᱭᱮᱫᱟ᱾ ᱦᱮᱸ᱾ ᱥᱮᱸᱜᱮᱞ ᱵᱤᱰᱤᱳ ᱞᱟᱥᱟᱲᱦᱮᱫ ᱛᱮᱞᱤᱧ ᱠᱟᱹᱢᱤᱭᱮᱫᱟ᱾ ᱦᱮᱸ᱾ ᱟᱨ ᱱᱤᱭᱟᱹ ᱵᱟᱞᱨᱟᱢᱯᱩᱨ ᱯᱨᱚᱠᱷᱚᱸᱰ ᱨᱮᱱ᱾ ᱦᱮᱸ᱾ ᱟᱨ ᱱᱤᱭᱟᱹ ᱫᱚ ᱟᱞᱮ ᱵᱟᱸᱥᱵᱟᱲᱤ ᱟᱹᱛᱩ ᱠᱟᱱᱟ᱾ ᱦᱮᱸ᱾ ᱟᱨ ᱱᱤᱭᱟᱹ ᱵᱟᱸᱥᱵᱟᱲᱤ ᱟᱹᱛᱩ ᱨᱮ ᱟᱞᱮᱭᱟᱜ ᱫᱚ ᱡᱟᱦᱟᱸᱭ ᱜᱮ ᱟᱭᱢᱟ ᱨᱚᱠᱚᱢ ᱟᱭᱢᱟ ᱠᱚ ᱜᱩᱱᱟᱹᱱᱚᱜᱼᱟ, ᱞᱮᱠᱤᱱ ᱟᱞᱮ ᱫᱚ ᱞᱟᱦᱟ ᱦᱚᱸ ᱟᱞᱮ ᱫᱚ ᱢᱟᱱᱮ ᱥᱮᱫᱟᱭ ᱫᱷᱚᱨᱚᱢ, ᱡᱟᱦᱟᱸ ᱵᱤᱱᱫᱤᱱ ᱫᱷᱚᱨᱚᱢ ᱠᱚ ᱢᱮᱛᱟᱜ ᱠᱟᱱ, ᱦᱮᱸ᱾ ᱵᱮᱫᱤᱱ, ᱢᱟᱱᱮ ᱠᱳᱱᱳ ᱫᱤᱱ ᱜᱮ ᱵᱟᱹᱱᱩᱜᱼᱟ ᱡᱟᱦᱟᱱᱟᱜ ᱨᱮᱱᱟᱜ ᱜᱮ᱾ ᱦᱮᱸ᱾ ᱵᱟᱝ ᱫᱚ ᱵᱟᱯᱞᱟ ᱨᱮᱱᱟᱜ, ᱵᱟᱝ ᱫᱚ ᱵᱤᱦᱟᱹ ᱨᱮᱱᱟᱜ, ᱦᱮᱸ᱾ ᱵᱟᱝ ᱫᱚ ᱥᱚᱨᱦᱟᱭ ᱨᱮᱱᱟᱜ, ᱵᱟᱝ ᱫᱚ ᱠᱳᱱᱳ ᱫᱤᱱ ᱵᱟᱹᱱᱩᱜᱼᱟ, ᱚᱱᱟᱛᱮ ᱵᱚᱞᱮ ᱵᱮᱫᱤᱱ ᱠᱚ ᱚᱱᱠᱟ᱾ ᱦᱮᱸ᱾ ᱟᱫᱚ ᱚᱱᱟᱜᱮ ᱛᱮᱦᱮᱧ ᱟᱵᱚ ᱥᱟᱞᱠᱷᱟᱱ ᱢᱩᱨᱢᱩᱣᱟᱜ ᱟᱹᱭᱩᱨ ᱛᱮ, ᱦᱮᱸ᱾ ᱡᱟᱦᱟᱸ ᱚᱠᱟᱴᱟᱜ ᱧᱩᱛᱩᱢ ᱦᱩᱭ ᱟᱠᱟᱱ ᱥᱟᱨᱱᱟ ᱫᱷᱚᱨᱚᱢ, ᱴᱷᱤᱠ ᱜᱮᱭᱟ, ᱟᱫᱚ ᱚᱱᱟ ᱡᱚᱵ ᱛᱚᱠ ᱠᱷᱚᱡ ᱟᱞᱮ ᱱᱤᱭᱟᱹ ᱥᱮᱸᱜᱮᱞ ᱚᱵᱷᱤᱭᱟᱱ ᱟᱞᱮ ᱟᱹᱛᱩ ᱨᱮ ᱢᱟᱱᱮ ᱦᱮᱡ ᱟᱠᱟᱱᱟ, ᱛᱚᱠᱷᱚᱱ ᱜᱮ ᱟᱞᱮᱭᱟᱜ ᱫᱤᱥᱟ ᱟᱨ ᱫᱤᱥᱟ ᱱᱤᱨᱫᱮᱥ ᱟᱞᱮᱭᱟᱜ ᱵᱚᱫᱚᱞ ᱪᱮᱧᱡᱽ ᱟᱠᱟᱱᱟ᱾ ᱛᱚ ᱟᱞᱮᱭᱟᱜ ᱡᱮ ᱛᱮᱦᱮᱧ ᱱᱚᱰᱮ ᱟᱞᱮ ᱢᱚᱬᱮ ᱦᱚᱲᱟᱜ ᱡᱟᱦᱟᱸ ᱚᱠᱟᱴᱟᱜ ᱵᱤᱪᱟᱨ, ᱡᱟᱦᱟᱸ ᱟᱹᱛᱩ ᱨᱮᱫᱚ ᱟᱞᱮ ᱟᱹᱛᱩ ᱨᱮᱱ ᱢᱟᱹᱡᱷᱤ ᱠᱚ ᱴᱷᱮᱡ ᱢᱟᱱᱮ ᱤᱱᱟᱹᱜ ᱜᱮ ᱟᱞᱮᱭᱟᱜ ᱥᱚᱸᱜᱮ ᱛᱮ ᱠᱟᱛᱷᱟ ᱢᱤᱞᱟᱹᱜᱼᱟ, ᱛᱟᱞᱢᱤᱞ, ᱚᱱᱟᱛᱮ ᱱᱩᱠᱩ ᱟᱞᱮᱨᱮᱱ ᱥᱟᱱᱟᱢ ᱢᱟᱹᱡᱷᱤ ᱠᱚᱜᱮ ᱤᱧ ᱛᱚᱨᱚᱯ ᱠᱷᱚᱡ ᱮᱠᱵᱟᱨᱮ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱮᱢᱟᱣ ᱠᱚᱣᱟ ᱡᱮ ᱟᱞᱮᱭᱟᱜ ᱱᱤᱭᱟᱹ ᱱᱟᱣᱟ ᱵᱤᱪᱟᱹᱨ ᱟᱨ ᱱᱟᱣᱟ ᱵᱤᱪᱟᱹᱨ ᱫᱷᱟᱨᱟ ᱡᱮ ᱪᱤᱠᱟᱛᱮ ᱤᱱᱟᱹᱜ ᱩᱥᱟᱹᱨᱟ ᱠᱚ ᱮᱠᱥᱮᱯᱴ ᱠᱮᱫᱟ, ᱱᱤᱭᱟᱹ ᱜᱮ ᱢᱟᱱᱮ ᱟᱥᱪᱚᱨᱡᱚ ᱨᱮᱱᱟᱜ ᱵᱮᱯᱟᱨ ᱫᱚ ᱵᱟᱝ ᱠᱟᱱᱟ᱾ ᱪᱮᱫᱟᱜ ᱡᱮ ᱩᱱᱠᱩ ᱦᱚᱸ ᱛᱟᱞᱢᱤᱞ, ᱢᱟᱱᱮ ᱡᱩᱜᱽ ᱵᱚᱫᱚᱞᱚᱜ ᱠᱟᱱᱟ, ᱚᱱᱟ ᱦᱤᱥᱟᱹᱵ ᱛᱮ ᱟᱵᱚᱣᱟᱜ ᱥᱳᱪ ᱠᱚ, ᱜᱩᱱᱟᱹᱱ ᱠᱚ ᱵᱚᱫᱚᱞ ᱦᱩᱭᱩᱜᱼᱟ᱾ ᱟᱫᱚ ᱱᱤᱭᱟᱹ ᱠᱚ ᱠᱟᱛᱷᱟ ᱩᱱᱠᱩ ᱴᱷᱮᱡ ᱫᱚᱦᱚᱭᱮᱱᱟ ᱟᱨ ᱠᱚ ᱮᱠᱵᱟᱨᱮ ᱮᱠᱥᱮᱯᱴ ᱠᱮᱫᱟ ᱠᱚ᱾ ᱟᱨ ᱱᱤᱭᱟᱹ ᱫᱚ ᱯᱟᱥᱮᱡ ᱤᱛᱤᱦᱟᱥ ᱨᱮᱱᱟᱜ ᱢᱟᱱᱮ ᱣᱟᱨᱞᱰ ᱨᱮᱠᱚᱨᱰ ᱦᱚᱸ ᱦᱩᱭ ᱫᱟᱲᱮᱭᱟᱜᱼᱟ, ᱡᱟᱦᱟᱸ ᱛᱤᱥᱚᱜ ᱡᱩᱫᱤ ᱥᱟᱱᱛᱟᱞ ᱠᱚ ᱥᱟᱨᱵᱷᱮᱭᱟ ᱡᱮ ᱟᱞᱮ ᱫᱚ ᱢᱤᱫ ᱫᱤᱱ ᱨᱮ ᱥᱟᱨᱱᱟ ᱫᱷᱚᱨᱚᱢ ᱢᱤᱫ ᱥᱚᱸᱜᱮ ᱛᱮ ᱜᱚᱴᱟ ᱟᱹᱛᱩ ᱨᱮᱱ ᱦᱚᱲ ᱞᱮ ᱟᱯᱱᱟᱨ ᱞᱮᱫᱟ᱾ ᱥᱟᱨᱱᱟ ᱟᱯᱮ ᱢᱤᱫ ᱥᱮ ᱚᱠᱟ ᱢᱤᱞᱟᱹᱣ ᱮᱱ ᱛᱟᱠᱚᱣᱟ ᱢᱤᱫ ᱫᱤᱱ ᱨᱮᱜᱮ, ᱵᱚᱞᱮ ᱡᱚᱛᱚ ᱟᱹᱛᱩ, ᱯᱩᱨᱟᱹ ᱟᱹᱛᱩ ᱨᱮᱜᱮ ᱵᱚᱫᱚᱞ ᱩᱛᱟᱹᱨ ᱮᱱᱟ, ᱡᱚᱛᱚᱣᱟᱜ ᱦᱚᱲᱟᱜ ᱥᱳᱪ ᱜᱮ ᱵᱚᱫᱚᱞ ᱩᱛᱟᱹᱨ ᱮᱱᱟ, ᱵᱚᱞᱮ ᱢᱤᱫ ᱫᱚᱢ ᱛᱮ ᱩᱱᱠᱩ ᱢᱤᱫ ᱫᱤᱱ ᱨᱮᱜᱮ ᱫᱟᱜ ᱫᱩᱞ ᱠᱚ ᱮᱦᱚᱵ ᱮᱱᱟ᱾ ᱟᱨ ᱚᱸᱰᱮ ᱠᱩᱪ ᱪᱤᱠᱟᱹᱛᱮ ᱚᱱᱠᱟ ᱥᱳᱪ ᱫᱚ ᱟᱹᱜᱩ ᱠᱮᱫᱟ ᱜᱚᱢᱠᱮ? ᱱᱟᱥᱮᱭᱟᱜ ᱵᱩᱡᱷᱟᱹᱣ ᱵᱟᱹᱧ ᱧᱟᱢ ᱮᱫᱟ᱾ ᱟᱞᱮᱭᱟᱜ ᱥᱳᱪ ᱫᱚ ᱱᱤᱭᱟᱹ ᱠᱟᱱᱟ, ᱡᱚᱠᱷᱚᱱ ᱟᱞᱮ ᱞᱮ ᱜᱩᱱᱟᱹᱱ ᱮᱱᱟ, ᱛᱚ ᱡᱚᱠᱷᱚᱱ ᱢᱤᱫᱴᱟᱝ ᱤᱧᱟᱹᱜ ᱜᱩᱱᱟᱹᱱ, ᱟᱫᱚ ᱚᱱᱟᱜᱮ ᱢᱟᱱᱮ ᱥᱚᱢᱟᱡᱽ ᱨᱮᱱᱟᱜ ᱜᱩᱱᱟᱹᱱ ᱫᱚ᱾ ᱴᱷᱤᱠ ᱜᱮᱭᱟ, ᱡᱚᱠᱷᱚᱱ ᱟᱨ ᱢᱤᱫᱴᱟᱝ ᱡᱟᱦᱟᱱᱟᱜ ᱯᱚᱨᱤᱵᱚᱨᱛᱚᱱ ᱦᱤᱡᱩᱜᱼᱟ, ᱛᱚ ᱯᱚᱨᱤᱵᱚᱨᱛᱚᱱ ᱦᱤᱡᱩᱜᱼᱟ, ᱛᱚ ᱠᱤᱪᱷᱩ ᱛᱚ ᱮᱴᱠᱮᱴᱚᱬᱮ ᱫᱚ ᱦᱤᱡᱩᱜ ᱜᱮᱭᱟ, ᱦᱤᱡᱩᱜᱼᱟ᱾ ᱟᱫᱚ ᱡᱮᱭᱥᱮ ᱡᱩᱜᱽ ᱛᱟᱦᱮᱸ ᱠᱟᱱᱟ, ᱞᱟᱦᱟ ᱛᱮᱱᱟᱜ ᱡᱩᱜᱽ ᱨᱮ ᱡᱮᱭᱥᱮ ᱠᱚᱢᱯᱤᱭᱩᱴᱟᱨ, ᱛᱚ ᱡᱚᱠᱷᱚᱱ ᱟᱵᱚᱨᱮᱱ ᱯᱨᱚᱫᱷᱟᱱ ᱨᱟᱡᱤᱵᱽ ᱜᱟᱱᱫᱷᱤ ᱛᱟᱦᱮᱸ ᱠᱟᱱᱟ, ᱟᱨ ᱛᱚᱠᱷᱚᱱ ᱨᱮ ᱡᱩᱜᱽ ᱨᱮ ᱵᱚᱞᱮ ᱠᱚᱢᱯᱤᱭᱩᱴᱟᱨ ᱦᱮᱡ ᱞᱮᱱᱟ ᱱᱤᱭᱟᱹ ᱵᱷᱟᱨᱚᱛ ᱵᱚᱨᱥᱚ ᱨᱮ, ᱛᱚᱠᱷᱚᱱ ᱟᱭᱢᱟ ᱦᱚᱲ ᱠᱚ ᱵᱤᱨᱳᱫᱷ ᱞᱮᱫᱟ᱾ ᱟᱫᱚ ᱱᱤᱛᱚᱜ ᱧᱮᱞ ᱢᱮ, ᱡᱩᱜᱽ ᱵᱚᱫᱚᱞ ᱮᱱᱟ, ᱟᱨ ᱛᱚᱠᱷᱚᱱ ᱱᱤᱛᱚᱜ ᱯᱨᱚᱛᱮᱠᱴᱤ ᱚᱲᱟᱜ ᱨᱮ ᱠᱚᱢᱯᱤᱭᱩᱴᱟᱨ ᱯᱨᱚᱛᱮᱠᱴᱤ ᱡᱟᱭᱜᱟ ᱨᱮ ᱫᱚᱨᱠᱟᱨᱚᱜ ᱠᱟᱱᱟ᱾ ᱟᱫᱚ ᱚᱱᱮ ᱚᱱᱠᱟ ᱜᱮ ᱥᱳᱪ᱾ ᱟᱫᱚ ᱱᱤᱛᱚᱜ ᱤᱧ ᱡᱟᱦᱟᱸ ᱡᱟᱭᱜᱟ ᱨᱮᱧ ᱧᱮᱞ ᱞᱮᱫᱟ, ᱢᱤᱫ ᱡᱟᱭᱜᱟ ᱨᱮ ᱠᱟᱜᱚᱡᱽ ᱨᱮ, ᱡᱮ ᱵᱮᱨᱮᱞ ᱫᱟᱜ ᱛᱮ ᱮᱠᱵᱟᱨᱮ ᱟᱵᱚ ᱵᱚᱸᱜᱟ ᱵᱩᱨᱩ ᱵᱚᱱ ᱮᱦᱚᱵᱟ, ᱥᱩᱨᱩᱣᱟᱛᱟ᱾ ᱟᱫᱚ ᱡᱟᱦᱟᱱᱟᱜ ᱨᱮᱱᱟᱜ ᱜᱮ ᱢᱤᱫᱴᱟᱝ ᱢᱟᱱᱮ ᱥᱩᱨᱩᱣᱟᱛ, ᱡᱟᱦᱟᱸ ᱠᱷᱚᱡ ᱜᱮᱵᱚᱱ ᱥᱩᱨᱩᱣᱟᱛ, ᱡᱮ ᱟᱵᱚ ᱛᱤᱦᱤᱧ ᱟᱥᱚᱞ ᱢᱩᱞ ᱢᱩᱫᱽᱫᱟ ᱫᱚ ᱟᱵᱚ ᱪᱮᱫᱟᱜ ᱛᱤᱦᱤᱧ ᱛᱟᱭᱱᱚᱢ ᱨᱮ ᱦᱮᱱᱟᱜ ᱵᱚᱱᱟ, ᱯᱤᱪᱷᱲᱟ ᱦᱩᱣᱟ ᱦᱮᱱᱟᱜ ᱵᱚᱱᱟ, ᱮᱠᱵᱟᱨᱮ ᱤᱱᱟᱹᱜ ᱞᱟᱦᱟᱱ ᱦᱚᱲ ᱠᱟᱱ ᱨᱮᱦᱚᱸ ᱵᱚᱱ, ᱟᱵᱚ ᱫᱚ ᱛᱤᱦᱤᱧ ᱪᱮᱫᱟᱜ ᱛᱟᱭᱱᱚᱢ ᱨᱮ ᱦᱮᱱᱟᱜ ᱵᱚᱱᱟ? ᱟᱫᱚ ᱡᱚᱠᱷᱚᱱ ᱮᱠᱵᱟᱨᱮ ᱥᱟᱞᱠᱷᱟᱱ ᱢᱩᱨᱢᱩ ᱢᱤᱫᱴᱟᱝ ᱥᱳᱪ ᱦᱮᱡ ᱮᱱᱟ ᱡᱮ ᱟᱵᱚᱣᱟᱜ ᱟᱥᱚᱞ ᱥᱳᱪ, ᱟᱵᱚ ᱚᱠᱟ ᱠᱷᱚᱡ ᱵᱮᱢᱟᱨᱤ ᱯᱟᱭᱫᱟᱜ ᱠᱟᱱᱟ, ᱟᱫᱚ ᱚᱱᱟ ᱵᱮᱢᱟᱨᱤ ᱨᱮᱱᱟᱜ ᱜᱚᱲᱦᱟ ᱜᱮᱵᱚᱱ ᱢᱟᱜ ᱜᱤᱰᱤ ᱠᱟᱜᱼᱟ᱾ ᱴᱷᱤᱠ ᱜᱮᱭᱟ, ᱛᱚ ᱛᱟᱦᱚᱞᱮ ᱟᱵᱚᱣᱟᱜ ᱥᱟᱞᱠᱷᱟᱱ ᱢᱩᱨᱢᱩᱭ ᱵᱤᱵᱮᱪᱚᱱᱟ ᱪᱤᱱᱛᱟᱹ ᱠᱮᱫᱟ ᱡᱮ ᱟᱵᱚᱣᱟᱜ ᱡᱚᱛᱚ ᱠᱷᱚᱡ ᱵᱮᱢᱟᱨᱤ ᱫᱚ ᱦᱩᱭᱩᱜ ᱠᱟᱱᱟ ᱞᱟᱹᱴᱩ ᱫᱚ ᱮᱠᱵᱟᱨᱮ ᱯᱟᱹᱣᱨᱟᱹ ᱟᱨ ᱦᱟᱺᱰᱤ ᱯᱟᱹᱣᱨᱟᱹ᱾ ᱟᱫᱚ ᱛᱟᱦᱚᱞᱮ ᱛᱤᱦᱤᱧ ᱩᱱᱤ ᱢᱮᱱ ᱠᱮᱫᱟ ᱵᱮᱨᱮᱞ ᱫᱟᱜ ᱛᱮ ᱵᱚᱸᱜᱟ ᱵᱩᱨᱩ᱾ ᱛᱟᱦᱚᱞᱮ ᱱᱤᱭᱟᱹ ᱫᱚ ᱛᱟᱦᱚᱞᱮ ᱢᱤᱫᱴᱟᱝ ᱢᱟᱱᱮ ᱱᱟᱣᱟ ᱠᱨᱟᱱᱛᱤᱠᱟᱨᱤ ᱥᱳᱪ, ᱡᱟᱦᱟᱸ 21 ᱥᱮᱫᱩᱭ ᱨᱮᱱᱟᱜ ᱥᱳᱪ, ᱮᱠᱵᱟᱨᱮ ᱱᱟᱣᱟ ᱠᱨᱟᱱᱛᱤᱠᱟᱨᱤ ᱥᱳᱪ᱾ ᱚᱱᱟ ᱥᱳᱪ ᱠᱟᱠᱷᱟᱱᱟᱜ ᱛᱮ ᱟᱞᱮ ᱞᱮ ᱜᱩᱱᱟᱹᱱ ᱮᱱᱟ, ᱵᱟᱝ, ᱡᱚᱠᱷᱚᱱ ᱛᱤᱦᱤᱧ ᱢᱤᱫᱴᱟᱝ ᱜᱤᱫᱽᱨᱟᱹ ᱡᱩᱫᱤ ᱟᱵᱚ ᱵᱚᱱ ᱪᱮᱫ ᱟᱭᱟ ᱛᱚᱣᱟ ᱧᱩ, ᱛᱟᱦᱚᱞᱮ ᱩᱱᱤ ᱜᱤᱫᱽᱨᱟᱹ ᱫᱚ ᱵᱟᱹᱭ ᱵᱟᱹᱭ ᱛᱮ ᱫᱤᱱᱟᱹᱢ ᱫᱤᱱ ᱩᱱᱤ ᱜᱤᱫᱽᱨᱟᱹ ᱫᱚ ᱛᱚᱣᱟ ᱧᱩ ᱜᱮᱭ ᱪᱮᱫᱟ᱾ ᱟᱫᱚ ᱛᱤᱦᱤᱧ ᱫᱚ ᱚᱱᱮ ᱥᱮᱫᱟᱭ ᱠᱚ ᱢᱮᱱᱟ ᱠᱟᱛᱷᱟᱭ, ᱞᱟᱦᱟ ᱛᱮᱫᱚ ᱵᱚᱞᱮ ᱵᱚᱸᱜᱟ ᱪᱚᱰᱚᱨ ᱞᱟᱹᱜᱤᱫ ᱦᱟᱺᱰᱤ ᱠᱚ ᱫᱚᱦᱚᱭᱮᱫ ᱠᱟᱱ ᱛᱟᱦᱮᱱᱚᱜᱼᱟ᱾ ᱟᱫᱚ ᱠᱟᱹᱴᱤᱡ ᱢᱟᱪᱷᱟ ᱤᱭᱟᱹ ᱨᱮ, ᱟᱨ ᱯᱷᱩᱲᱩᱜ ᱛᱮᱠᱚ ᱧᱩᱭᱮᱫ ᱠᱟᱱ ᱛᱟᱦᱮᱱᱟ ᱢᱩᱪᱟᱹᱫ ᱦᱟᱺᱰᱤ ᱫᱚ᱾ ᱦᱮᱸ᱾ ᱟᱫᱚ ᱚᱱᱮ ᱚᱱᱠᱟ, ᱟᱫᱚ ᱱᱤᱛᱚᱜ ᱫᱚ ᱚᱱᱟ ᱠᱤᱪᱷᱩ ᱡᱩᱜᱽ ᱵᱚᱫᱚᱞ ᱮᱱᱟ᱾ ᱛᱚ ᱡᱩᱜᱽ ᱵᱚᱫᱚᱞ ᱞᱮᱱᱠᱷᱟᱱ ᱛᱟᱭᱱᱚᱢ ᱛᱮᱫᱚ ᱪᱮᱫ ᱵᱟᱹᱴᱤ ᱛᱮᱠᱚ ᱪᱚᱰᱚᱨ ᱫᱟ ᱟᱨ ᱮᱠᱵᱟᱨᱮ ᱴᱩᱠᱩᱡ ᱛᱮᱠᱚ ᱧᱩᱭᱫᱟ᱾ ᱴᱩᱠᱩᱡ ᱛᱮ, ᱥᱟᱹᱨᱤ ᱠᱟᱛᱷᱟ, ᱦᱮᱸ᱾ ᱴᱩᱠᱩᱡ ᱛᱮᱠᱚ ᱧᱩᱭᱫᱟ᱾ ᱦᱮᱸ᱾ ᱟᱫᱚ ᱛᱟᱦᱚᱞᱮ ᱛᱤᱦᱤᱧ ᱚᱱᱠᱟ, ᱛᱟᱦᱚᱞᱮ ᱟᱵᱚ ᱡᱩᱫᱤ ᱱᱤᱭᱟᱹ ᱱᱚᱝᱠᱟ ᱯᱚᱨᱤᱥᱛᱷᱤᱛᱤ ᱛᱟᱦᱮᱱᱟ, ᱛᱚ ᱟᱱᱮ ᱣᱟᱞᱟ ᱫᱤᱱ ᱨᱮᱱ ᱟᱵᱚᱨᱮᱱ ᱜᱤᱫᱽᱨᱟᱹ ᱠᱚ, ᱟᱱᱮ ᱣᱟᱞᱟ ᱜᱤᱫᱽᱨᱟᱹ, ᱡᱮᱱᱟᱨᱮᱥᱚᱱ ᱠᱚ, ᱛᱟᱦᱚᱞᱮ ᱩᱱᱠᱩ ᱢᱟ ᱦᱟᱺᱰᱤ ᱯᱟᱹᱣᱨᱟᱹ ᱨᱮᱠᱚ ᱡᱚᱵᱮ ᱠᱚᱜᱼᱟ᱾ ᱛᱟᱦᱚᱞᱮ ᱛᱤᱦᱤᱧ ᱟᱵᱚ ᱥᱚᱢᱟᱡᱽ ᱱᱤᱛᱚᱜ ᱡᱮ ᱜᱚᱡᱚᱜ ᱴᱷᱮᱡ, ᱵᱩᱨᱩᱜ ᱴᱷᱮᱡ, ᱮᱠᱵᱟᱨᱮ ᱛᱟᱵᱮᱨᱚᱜ ᱴᱷᱮᱡ ᱪᱟᱞᱟᱣ ᱟᱠᱟᱱᱟ᱾ ᱛᱟᱦᱚᱞᱮ ᱱᱤᱭᱟᱹ ᱥᱚᱢᱟᱡᱽ ᱡᱩᱫᱤ ᱵᱚᱫᱚᱞ ᱠᱷᱟᱡ, ᱵᱟᱧᱪᱟᱣ ᱠᱷᱟᱡ, ᱛᱟᱦᱚᱞᱮ ᱫᱚ ᱢᱤᱫᱴᱟᱝ ᱱᱟᱣᱟ ᱥᱳᱪ ᱟᱹᱜᱩᱭ ᱦᱩᱭᱩᱜᱼᱟ᱾ ᱥᱟᱹᱨᱤ ᱠᱟᱛᱷᱟ᱾ ᱛᱟᱦᱚᱞᱮ ᱛᱤᱦᱤᱧ ᱱᱟᱣᱟ ᱥᱳᱪ ᱮᱠᱵᱟᱨᱮ, ᱛᱟᱦᱚᱞᱮ ᱟᱵᱚ ᱛᱤᱦᱤᱧ ᱡᱩᱫᱤ ᱦᱟᱺᱰᱤ ᱪᱚᱰᱚᱨ ᱜᱮᱵᱚᱱ ᱵᱚᱱᱫᱚᱭᱟ, ᱛᱟᱦᱚᱞᱮ ᱟᱱᱮ ᱣᱟᱞᱟ ᱵᱟᱹᱭ ᱵᱟᱹᱭᱛᱮ ᱫᱤᱱ ᱨᱮ ᱟᱵᱚᱣᱟᱜ ᱥᱚᱢᱟᱡᱽ ᱨᱮᱜᱮ ᱦᱟᱺᱰᱤ ᱜᱮ ᱵᱟᱝ ᱛᱟᱦᱮᱱᱟ, ᱛᱚ ᱜᱤᱫᱽᱨᱟᱹ ᱪᱮᱫ ᱫᱚᱠᱚ ᱪᱤᱠᱟᱛᱮ? ᱥᱟᱹᱨᱤ ᱠᱟᱛᱷᱟ ᱠᱟᱱ ᱜᱮᱭᱟ᱾ ᱛᱚ ᱱᱤᱭᱟᱹ ᱵᱤᱪᱟᱹᱨ ᱫᱷᱟᱨᱟ ᱠᱟᱠᱷᱟᱱᱟ ᱟᱹᱜᱩᱭ ᱛᱮ ᱛᱤᱦᱤᱧ ᱟᱞᱮ ᱟᱹᱫᱤᱵᱟᱹᱥᱤ ᱥᱮᱸᱜᱮᱞ ᱚᱵᱷᱤᱭᱟᱱ ᱠᱷᱚᱱ ᱚᱱᱟᱛᱮ ᱯᱚᱨᱤᱵᱚᱨᱛᱚᱱ ᱢᱤᱫ ᱫᱤᱱ ᱨᱮ ᱟᱞᱮᱭᱟᱜ ᱰᱤᱥᱟᱭᱤᱰ ᱠᱮᱫᱟ, ᱵᱟᱝ, ᱟᱵᱚ ᱥᱟᱨᱱᱟ ᱫᱷᱚᱨᱚᱢ ᱟᱵᱚ ᱡᱩᱫᱤ ᱵᱚᱱ ᱞᱟᱦᱟᱜ ᱠᱷᱟᱡ, ᱫᱤᱥᱚᱢ ᱥᱚᱸᱜᱮ ᱛᱟᱞ ᱢᱤᱞᱟᱹᱣ ᱡᱩᱫᱤ ᱟᱵᱚ ᱵᱚᱱ ᱪᱟᱞᱟᱜ ᱠᱷᱟᱡ, ᱫᱤᱥᱚᱢ ᱨᱮᱱ ᱢᱟᱱᱣᱟ ᱥᱚᱸᱜᱮ ᱡᱩᱫᱤ ᱟᱵᱚᱣᱟᱜ ᱛᱟᱞ ᱢᱤᱞᱟᱹᱣ ᱡᱩᱫᱤ ᱵᱚᱱ ᱫᱚᱦᱚᱭ ᱠᱷᱟᱡ, ᱛᱟᱦᱚᱞᱮ ᱟᱵᱚ ᱦᱟᱺᱰᱤ ᱵᱚᱫᱚᱞ ᱦᱩᱭᱩᱜ ᱛᱟᱵᱚᱱᱟ᱾ ᱴᱷᱤᱠ, ᱴᱷᱤᱠ᱾ ᱟᱨ ᱢᱤᱫᱴᱮᱡ ᱜᱚᱢᱠᱮ ᱢᱮᱱᱟᱜ ᱡᱚ ᱯᱷᱟᱱᱰᱤᱝ, ᱯᱷᱟᱱᱰᱤᱝ ᱫᱚ ᱪᱮᱫ ᱞᱮᱠᱟᱛᱮ ᱯᱷᱟᱱᱰᱤᱝ ᱯᱮ ᱡᱟᱢᱟᱭᱮᱫᱟ? ᱟᱫᱚ ᱯᱷᱟᱱᱰᱤᱝ ᱫᱚ ᱜᱚᱢᱠᱮ, ᱢᱟᱱᱮ ᱡᱟᱹᱥᱛᱤ ᱫᱚ ᱵᱟᱹᱧ ᱞᱟᱹᱭ ᱟᱢᱟ, ᱱᱟᱥᱮᱭᱟᱜ ᱜᱤᱧ ᱞᱟᱹᱭ ᱟᱢᱟ, ᱴᱷᱤᱠ ᱜᱮᱭᱟ? ᱵᱚᱞᱮ ᱮᱠᱡᱟᱢᱯᱚᱞ᱾ ᱦᱳᱭ, ᱱᱤᱭᱟᱹ ᱫᱚ ᱟᱞᱮᱭᱟᱜ ᱰᱟᱭᱨᱤ ᱠᱟᱱᱟ᱾ ᱟᱨ ᱱᱤᱭᱟᱹ ᱫᱚ ᱥᱟᱯᱛᱟᱦᱤᱠ, ᱢᱟᱱᱮ ᱢᱤᱫᱴᱟᱝ, ᱢᱟᱱᱮ ᱯᱚᱭᱥᱟ ᱞᱮ ᱡᱚᱢᱟᱭᱮᱫᱟ᱾ ᱟᱫᱚ ᱛᱤᱱᱟᱹᱜ ᱞᱮ ᱡᱚᱢᱟᱭᱮᱫᱟ ᱚᱱᱟ ᱦᱚᱸ ᱰᱤᱴᱮᱞᱥ ᱫᱚ ᱵᱟᱹᱧ ᱞᱟᱹᱭ ᱟᱢᱟ, ᱴᱷᱤᱠ ᱜᱮᱭᱟ? ᱟᱫᱚ ᱠᱤᱱᱛᱩ 1-2 ᱵᱚᱪᱷᱚᱨ ᱦᱚᱸ ᱟᱹᱣᱨᱤ ᱦᱩᱭᱩᱜ ᱛᱟᱞᱮᱭᱟ᱾ ᱟᱨ 2 ᱵᱚᱪᱷᱚᱨ ᱦᱚᱸ ᱟᱹᱣᱨᱤ ᱦᱩᱭᱩᱜ ᱛᱟᱞᱮᱭᱟ, ᱠᱷᱟᱹᱞᱤ ᱱᱤᱭᱟᱹ ᱫᱚ ᱮᱠᱡᱟᱢᱯᱚᱞ ᱤᱧ ᱮᱢᱚᱜᱼᱟ, ᱛᱤᱱᱟᱹᱜ ᱦᱚᱲ ᱞᱮ ᱡᱚᱢᱟᱭᱮᱫ ᱠᱟᱱ, ᱟᱞᱮ ᱴᱷᱮᱱ ᱱᱤᱛᱚᱜ ᱤᱱᱟᱹᱜ ᱰᱷᱮᱨ ᱯᱚᱭᱥᱟ ᱦᱮᱱᱟᱜᱼᱟ ᱡᱮ ᱱᱤᱛᱚᱜ ᱢᱤᱫ ᱛᱤᱸᱜᱩ ᱨᱮ ᱫᱩᱲᱩᱵ ᱠᱟᱛᱮ, ᱱᱚᱰᱮ ᱛᱤᱸᱜᱩ ᱠᱟᱛᱮ ᱤᱧ ᱢᱮᱱ ᱞᱮᱠᱷᱟᱡ ᱡᱮ ᱯᱨᱚᱛᱮᱠᱴᱤ ᱚᱲᱟᱜ ᱨᱮ ᱢᱤᱢᱤᱫ ᱜᱚᱴᱮᱡ ᱢᱚᱴᱚᱨ ᱥᱟᱭᱠᱮᱞ ᱠᱩᱞ ᱟᱠᱚ, ᱟᱞᱮ ᱠᱤᱨᱤᱧ ᱨᱮᱱᱟᱜ ᱥᱚᱢᱚᱛᱟ ᱦᱮᱱᱟᱜ ᱛᱟᱞᱮᱭᱟ᱾ ᱤᱱᱟᱹᱜ ᱰᱷᱮᱨ ᱟᱞᱮᱭᱟᱜ ᱱᱤᱛᱚᱜ ᱯᱷᱟᱱᱰ ᱨᱮ ᱯᱚᱭᱥᱟ ᱦᱮᱱᱟᱜᱼᱟ᱾ ᱛᱟᱦᱚᱞᱮ ᱜᱩᱱᱟᱹᱱ ᱫᱟᱲᱮᱭᱟᱜᱼᱟ, ᱠᱮᱵᱚᱞ 1 ᱵᱚᱪᱷᱚᱨ ᱦᱚᱸ ᱟᱹᱣᱨᱤ ᱠᱩᱞᱟᱹᱜᱼᱟ᱾ ᱟᱸᱡᱚᱢ ᱯᱮ, 2 ᱵᱚᱪᱷᱚᱨ ᱦᱚᱸ ᱟᱹᱣᱨᱤ ᱠᱩᱞᱟᱹᱜᱼᱟ᱾ ᱪᱮᱫ ᱢᱮᱱ ᱠᱮᱫᱟ ᱜᱚᱢᱠᱮ, ᱟᱜᱟᱨ ᱯᱩᱨᱟᱹ ᱟᱛᱳ ᱨᱮ ᱦᱟᱨᱮᱠ ᱚᱲᱟᱜ ᱨᱮ, ᱯᱨᱚᱛᱮᱠ ᱚᱲᱟᱜ ᱨᱮ ᱟᱜᱟᱨ ᱢᱚᱴᱚᱨ ᱥᱟᱭᱠᱮᱞ ᱠᱚ ᱢᱮᱱ ᱞᱮᱠᱷᱟᱱ ᱠᱤᱨᱤᱧ ᱠᱟᱛᱮ ᱠᱚ ᱮᱢ ᱫᱟᱲᱮᱭᱟᱠᱚᱣᱟ᱾ ᱱᱤᱭᱟᱹ ᱢᱟᱹᱡᱷᱤ ᱯᱟᱨᱟᱱᱤᱠ ᱠᱚ ᱢᱮᱱ ᱮᱫᱟ, ᱟᱨ ᱱᱤᱭᱟᱹ ᱮᱱᱛᱮ ᱥᱚᱝᱜᱚᱴᱷᱚᱱ ᱠᱚ ᱢᱮᱱ ᱮᱫᱟ, ᱱᱤᱭᱟᱹ ᱟᱛᱳ ᱨᱮᱱ ᱦᱚᱲ ᱵᱚᱞᱮ ᱢᱤᱫᱴᱮᱱ, ᱦᱮᱸ, ᱯᱨᱚᱛᱮᱠ ᱚᱲᱟᱜ ᱨᱮ᱾ ᱦᱮᱸ, ᱱᱤᱛᱚᱜ ᱤᱱᱟᱹᱜ ᱰᱷᱮᱨ ᱯᱷᱟᱱᱰ ᱨᱮ ᱟᱞᱮᱭᱟᱜ ᱯᱚᱭᱥᱟ ᱦᱮᱱᱟᱜᱼᱟ ᱡᱮ 2 ᱵᱚᱪᱷᱚᱨ ᱦᱚᱸ ᱟᱹᱣᱨᱤ ᱠᱩᱞᱟᱹᱜᱼᱟ᱾ ᱱᱤᱛᱚᱜ ᱡᱩᱫᱤ ᱟᱞᱮ ᱛᱤᱱᱟᱹᱜ ᱰᱷᱮᱨ ᱯᱷᱟᱱᱰᱤᱝ ᱨᱮ ᱦᱚᱲ ᱦᱮᱱᱟᱜ ᱠᱚᱣᱟ, ᱡᱩᱫᱤ ᱱᱤᱛᱚᱜ ᱠᱚ ᱢᱮᱱ ᱞᱮᱠᱷᱟᱱ ᱢᱤᱢᱤᱫ ᱜᱚᱴᱮᱡ ᱢᱚᱴᱚᱨ ᱥᱟᱭᱠᱮᱞ ᱱᱤᱛᱚᱜ ᱛᱤᱸᱜᱩ ᱛᱤᱸᱜᱩ ᱞᱮ ᱠᱤᱨᱤᱧ ᱟᱠᱚᱣᱟ, ᱟᱨ ᱚᱱᱟ ᱠᱮᱥ ᱞᱮ ᱡᱚᱢᱟ ᱟᱠᱚᱣᱟ᱾ ᱛᱤᱸᱜᱩ ᱛᱤᱸᱜᱩ᱾ ᱵᱚᱞᱮ ᱚᱱᱠᱟᱱ ᱥᱳᱪ ᱫᱚ ᱚᱠᱟᱨᱮ ᱡᱟᱹᱱᱤᱡ ᱵᱟᱹᱱᱩᱜᱼᱟ᱾ ᱟᱨ ᱯᱨᱚᱛᱮᱠ ᱚᱱᱠᱟ ᱯᱚᱭᱥᱟ ᱢᱮᱱᱟᱜᱼᱟ ᱟᱛᱳ ᱨᱮ, ᱤᱧ ᱦᱚᱸ ᱥᱳᱪ ᱠᱟᱛᱮ ᱵᱩᱡᱷᱟᱹᱣ ᱵᱟᱹᱧ ᱧᱟᱢᱟ ᱪᱮᱫ ᱵᱟᱝ ᱤᱧ ᱨᱚᱲᱟ᱾ ᱩᱱᱟᱹᱜ ᱦᱟᱫᱟᱥ ᱠᱟᱱᱟ ᱱᱩᱠᱩᱣᱟᱜ ᱥᱳᱪ ᱟᱸᱡᱚᱢ ᱛᱮ ᱥᱮ ᱱᱩᱠᱩᱣᱟᱜ ᱵᱤᱪᱟᱹᱨ ᱧᱮᱞ ᱛᱮ᱾ ᱟᱯᱮ ᱪᱮᱫ ᱞᱮᱠᱟ ᱯᱮ ᱠᱟᱹᱢᱤᱭᱮᱫᱟ ᱥᱚᱢᱟᱡᱽ ᱨᱮ, ᱟᱯᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱚᱢᱟᱡᱽ ᱞᱟᱹᱜᱤᱫ ᱛᱮ ᱪᱮᱫ ᱯᱮ ᱜᱩᱱᱟᱹᱱ ᱫᱟ, ᱪᱮᱫ ᱯᱮ ᱦᱩᱫᱤᱥ ᱫᱟ, ᱡᱮ ᱱᱩᱠᱩ ᱨᱟᱱᱤᱵᱟᱲᱤ ᱟᱛᱳ ᱨᱮ ᱱᱤᱝᱠᱟ ᱥᱳᱪ ᱡᱚ ᱢᱮᱱᱟᱜ ᱛᱟᱠᱚ, ᱥᱚᱨᱤ, ᱵᱟᱸᱥᱵᱟᱲᱤ ᱟᱛᱳ ᱨᱮ ᱚᱱᱠᱟᱱ ᱥᱳᱪ ᱫᱚ ᱟᱯᱮ ᱦᱚᱸ ᱟᱹᱜᱩ ᱨᱮᱱᱟᱜ ᱠᱳᱥᱤᱥ ᱛᱟᱵᱚᱱ ᱯᱮ᱾ ᱟᱨ ᱤᱧ ᱫᱚ ᱱᱤᱝᱠᱟᱱ ᱠᱟᱛᱷᱟ ᱜᱮ ᱟᱹᱜᱩ ᱟᱯᱮ ᱛᱟᱞᱟᱨᱮᱧ ᱫᱚᱦᱚᱧ ᱠᱳᱥᱤᱥ ᱮᱫᱟ, ᱵᱚᱞᱮ ᱟᱵᱚ ᱥᱚᱢᱟᱡᱽ ᱪᱮᱫ ᱠᱟᱛᱮ ᱟᱜᱮ ᱵᱟᱲᱦᱟᱣ ᱟᱨ ᱡᱟᱦᱟᱱᱟᱜ ᱛᱟᱹᱨᱤᱠᱤ ᱫᱟᱲᱮᱭᱟᱜ, ᱦᱮᱸ, ᱚᱱᱠᱟᱱ ᱠᱟᱛᱷᱟ ᱜᱮ᱾ ᱢᱤᱫᱴᱮᱡ ᱜᱚᱢᱠᱮ ᱱᱟᱥᱮᱭᱟᱜ ᱮᱱᱟᱱ ᱨᱮᱧ ᱫᱩᱲᱩᱵ ᱠᱟᱱ ᱛᱟᱦᱮᱸᱫ, ᱱᱚᱰᱮ ᱠᱚ ᱡᱚ ᱮᱱᱛᱮ ᱵᱷᱟᱱᱰᱤ ᱠᱚ ᱡᱟᱢᱟᱭᱮᱫ ᱛᱟᱦᱮᱸᱜᱼᱟ, ᱩᱱ ᱡᱚᱠᱷᱮᱡ ᱢᱤᱫᱴᱮᱡ ᱜᱚᱢᱠᱮ ᱦᱮᱡ ᱮᱱᱟ, ᱱᱟᱥᱮ ᱵᱮᱨᱮᱫ ᱯᱮ ᱱᱟᱥᱮᱭᱟᱜ, ᱱᱟᱥᱮᱭᱟᱜ ᱢᱩᱪᱟᱹᱫ ᱦᱟᱹᱵᱤᱡ ᱧᱮᱞ ᱯᱮ ᱱᱤᱭᱟᱹ ᱵᱷᱤᱰᱤᱭᱳ, ᱟᱹᱰᱤ ᱤᱱᱴᱟᱨᱮᱥᱴᱤᱝ ᱠᱟᱱᱟ᱾ ᱵᱚᱞᱮ ᱱᱩᱭ ᱜᱚᱢᱠᱮ ᱦᱮᱡ ᱮᱱᱟᱭ, ᱫᱩᱲᱩᱵ ᱮᱱᱟ, 5 ᱢᱤᱱᱤᱴ ᱮ ᱫᱩᱲᱩᱵ ᱮᱱᱟ ᱟᱨ ᱢᱮᱱ ᱠᱮᱫᱟ ᱪᱮᱫ ᱵᱚᱞᱮ, "ᱤᱧ ᱫᱚ 5000 ᱴᱟᱠᱟ ᱪᱟᱦᱤᱭᱮ᱾" ᱱᱩᱠᱩ ᱜᱚᱢᱠᱮ ᱠᱚ ᱱᱟᱥᱮᱭᱟᱜ ᱦᱚᱸᱠᱚ ᱜᱩᱱᱟᱹᱱ ᱞᱮᱱᱟ, ᱵᱟᱠᱚ ᱢᱮᱱᱟ ᱵᱚᱞᱮ ᱟᱨ ᱠᱚ ᱡᱟᱭᱜᱟ ᱨᱮ ᱢᱚᱬᱮ ᱦᱚᱲ ᱠᱚ ᱦᱮᱡ ᱞᱮᱱ ᱜᱮ, ᱡᱚᱛᱚ ᱦᱟᱹᱱᱤ ᱱᱩᱭᱟᱜ ᱥᱟᱭᱤᱱ ᱦᱩᱭᱩᱜᱼᱟ, ᱚᱱᱠᱟ ᱫᱚ ᱵᱟᱝ᱾ ᱱᱩᱭ ᱜᱚᱢᱠᱮ ᱢᱮᱱ ᱠᱮᱫᱟ ᱥᱤᱫᱷᱟᱹ ᱵᱚᱞᱮ, "ᱛᱤᱱᱟᱹᱜ ᱯᱚᱭᱥᱟ?" 5000 ᱴᱟᱠᱟ᱾ ᱵᱚᱞᱮ ᱦᱮᱸ, ᱢᱤᱫ ᱫᱷᱚᱢ ᱛᱮ ᱨᱚᱲ ᱛᱚᱨᱟ ᱠᱚ ᱮᱢᱟᱣᱟᱫᱮᱭᱟ᱾ ᱚᱱᱠᱟ ᱥᱳᱪ ᱦᱳᱱᱟ ᱪᱟᱦᱤᱭᱮ ᱥᱚᱢᱟᱡᱽ ᱨᱮ, ᱛᱚᱵᱮ ᱱᱤᱭᱟᱹ ᱟᱵᱚᱣᱟᱜ ᱵᱤᱠᱟᱥ ᱦᱩᱭᱩᱜᱼᱟ, ᱟᱜᱮ ᱵᱟᱲᱦᱟᱜ ᱛᱟᱵᱚᱱᱟ ᱥᱚᱢᱟᱡᱽ᱾ ᱱᱤᱝᱠᱟ ᱟᱹᱰᱤ ᱥᱟᱨᱦᱟᱣᱮᱫ ᱯᱮᱭᱟᱹᱧ ᱱᱚᱰᱮᱱ ᱠᱚ ᱵᱟᱸᱥᱵᱟᱲᱤ ᱨᱮᱱ ᱟᱛᱳ ᱢᱟᱹᱡᱷᱤ ᱯᱟᱨᱟᱱᱤᱠ ᱟᱨ ᱠᱷᱟᱥ ᱠᱟᱨᱛᱮ ᱟᱛᱳ ᱨᱮᱱ ᱟᱛᱳ ᱢᱚᱬᱮ ᱦᱚᱲ᱾ ᱟᱛᱳ ᱢᱚᱬᱮ ᱦᱚᱲ ᱛᱮᱜᱮ ᱩᱱᱟᱹᱜ ᱢᱚᱡᱽ ᱠᱟᱛᱷᱟ ᱡᱩᱨᱤᱣ ᱠᱟᱱ ᱛᱟᱠᱚᱣᱟ ᱛᱮ ᱟᱨ ᱥᱚᱢᱟᱡᱽ ᱠᱚ ᱟᱜᱮ ᱵᱟᱲᱦᱟᱣ ᱫᱟ᱾ ᱟᱹᱰᱤ ᱥᱟᱨᱦᱟᱣ᱾ ᱟᱪᱪᱷᱟ ᱜᱚᱢᱠᱮ, ᱩᱱᱟᱹᱜ ᱟᱪᱠᱟ ᱫᱚ ᱪᱤᱠᱟᱹᱛᱮ ᱯᱚᱭᱥᱟᱢ ᱧᱟᱢ ᱜᱚᱫ ᱠᱮᱫᱟ? ᱯᱚᱭᱥᱟ ᱫᱚ ᱛᱮ ᱱᱚᱰᱮ ᱯᱷᱟᱱᱰᱤᱝ ᱟᱞᱮ ᱫᱚᱞᱮ ᱪᱟᱞᱟᱣ ᱠᱟᱱᱟ᱾ ᱟᱫᱚ ᱚᱠᱚᱭ ᱠᱚ ᱚᱱᱠᱟ ᱴᱟᱠᱟ ᱯᱟᱲᱟᱣ ᱟᱠᱚ ᱠᱟᱱᱟ ᱡᱟᱦᱟᱸ ᱛᱤᱱ ᱨᱮᱜᱮ, 10,000, 20,000 ᱠᱚᱫᱚ 50,000 ᱜᱮ᱾ ᱟᱫᱚ ᱱᱤᱛᱚᱜ ᱡᱟᱦᱟᱸ ᱨᱮ ᱪᱟᱞᱟᱣ ᱞᱮᱱᱠᱷᱟᱱ, ᱫᱤᱠᱩ ᱴᱷᱮᱱ ᱪᱟᱞᱟᱣ ᱞᱮᱱᱠᱷᱟᱱ ᱥᱩᱫ ᱛᱮ ᱩᱴᱷᱟᱹᱣᱟ 10 ᱴᱟᱠᱟ ᱥᱮᱠᱲᱟ᱾ ᱛᱚ ᱢᱟᱥ ᱨᱮ ᱡᱩᱫᱤ 10,000 ᱴᱟᱠᱟ ᱩᱴᱷᱟᱹᱣ ᱞᱮᱠᱷᱟᱱ ᱛᱤᱱᱟᱹᱜ ᱴᱟᱠᱟ ᱞᱟᱜᱟᱣᱟᱭᱟ? ᱦᱮᱸ᱾ ᱟᱨ ᱜᱚᱢᱠᱮ, ᱟᱜᱟᱨ ᱵᱟᱯᱮ ᱵᱤᱥᱣᱟᱹᱥᱚᱜ ᱠᱟᱱ ᱠᱷᱟᱡ, ᱥᱠᱨᱤᱱ ᱨᱮᱯᱮ ᱧᱮᱞ ᱯᱮ ᱦᱟᱸᱜ, ᱮᱱᱛᱮ ᱢᱤᱫᱴᱮᱡ ᱯᱷᱳᱴᱳ ᱢᱮᱱᱟᱜᱼᱟ, ᱚᱱᱟ ᱛᱮᱦᱮᱧᱟᱜ ᱰᱮᱴ ᱠᱟᱱ ᱜᱮᱭᱟ᱾ ᱟᱨ ᱜᱚᱢᱠᱮ ᱠᱚ ᱮᱢ ᱠᱟᱣᱫᱮᱭᱟ 5000 ᱴᱟᱠᱟ᱾ ᱱᱤᱭᱟᱹ ᱟᱨ ᱟᱵᱮᱱ ᱟᱜᱮ ᱟᱨ ᱪᱮᱫ ᱵᱮᱱ ᱢᱮᱱᱫᱟ? ᱟᱫᱚ ᱚᱱᱟ ᱤᱭᱟᱹ ᱠᱟᱛᱮ ᱜᱮ, ᱜᱩᱱᱟᱹᱱ ᱪᱤᱱᱛᱟᱹ ᱵᱷᱟᱵᱽᱱᱟ ᱠᱟᱛᱮ ᱜᱮ, ᱜᱚᱴᱟ ᱟᱞᱮ ᱟᱹᱛᱩ ᱢᱟᱹᱡᱷᱤ ᱯᱟᱨᱜᱟᱱᱟ ᱤᱭᱟᱹ ᱠᱟᱛᱮ ᱜᱮ, ᱡᱚᱛᱚ ᱦᱚᱲ ᱢᱤᱞᱟᱹᱣ ᱠᱟᱛᱮ ᱚᱱᱟ ᱯᱷᱟᱱᱰᱤᱝ ᱫᱚᱞᱮ ᱮᱦᱚᱵ ᱟᱠᱟᱫᱼᱟ᱾ ᱟᱫᱚ ᱱᱚᱜᱼᱚ ᱱᱚᱝᱠᱟ ᱡᱟᱦᱟᱸᱭ ᱜᱮ ᱫᱚᱨᱠᱟᱨ ᱯᱟᱲᱟᱣ ᱟᱞᱮ ᱠᱟᱱᱟ ᱡᱟᱦᱟᱸ ᱛᱤᱱ ᱥᱚᱢᱚᱭ, ᱟᱫᱚ ᱨᱚᱲ ᱞᱮᱠᱟ ᱵᱚᱞᱮ ᱯᱚᱭᱥᱟ ᱞᱮ ᱧᱟᱢ ᱮᱫᱟ᱾ ᱦᱮᱸ᱾ ᱟᱹᱰᱤ ᱨᱟᱹᱥᱠᱟᱹ ᱠᱟᱛᱷᱟ ᱡᱮ ᱱᱩᱠᱩ ᱱᱤᱭᱟᱹ ᱟᱛᱳ ᱨᱮᱱ ᱦᱚᱲᱤᱧ ᱥᱟᱨᱦᱟᱣ ᱠᱚᱣᱟ, ᱵᱟᱨ ᱵᱟᱨᱤᱧ ᱥᱟᱨᱦᱟᱣ ᱠᱚᱣᱟ᱾ ᱪᱮᱫᱟᱜ ᱟᱭᱢᱟ ᱟᱛᱳᱧ ᱫᱟᱬᱟᱭᱮᱫᱟ, ᱟᱯᱮ ᱧᱮᱞᱮᱧ ᱠᱟᱱ ᱜᱮᱭᱟ, ᱡᱤᱛᱱᱟ ᱵᱷᱤ ᱤᱧ ᱧᱮᱧᱮᱞᱤᱭᱟᱹ ᱯᱮ ᱧᱮᱞ ᱵᱟᱲᱟᱭᱮᱫ ᱛᱤᱧᱟᱹ, ᱧᱮᱧᱮᱞ ᱠᱟᱱ ᱜᱮᱭᱟ ᱯᱮ, ᱟᱨ ᱚᱱᱠᱟ ᱟᱛᱳ ᱫᱚ ᱚᱠᱟ ᱨᱮᱦᱚᱸ ᱵᱟᱹᱧ ᱧᱮᱞ ᱟᱠᱟᱫᱟ᱾ ᱱᱚᱰᱮ ᱡᱮ ᱱᱚᱰᱮᱱᱟᱜ ᱟᱛᱳ ᱞᱤᱧ ᱧᱮᱞ, ᱱᱚᱰᱮᱱᱟᱜ ᱥᱳᱪ ᱵᱤᱪᱟᱹᱨ ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱱᱤᱝᱠᱟ ᱜᱮ ᱦᱟᱨᱮᱠ ᱟᱛᱳ ᱨᱮ ᱱᱤᱭᱚᱢ ᱦᱳᱱᱟ ᱪᱟᱦᱤᱭᱮ᱾ ᱟᱨ ᱫᱟ ᱜᱚᱢᱠᱮ, ᱢᱤᱫᱴᱮᱡ ᱠᱟᱛᱷᱟ ᱤᱧ ᱱᱚᱰᱮᱧ ᱮᱰᱟ, ᱡᱮ ᱵᱚᱞᱮ ᱱᱤᱭᱟᱹ ᱟᱹᱰᱤ ᱢᱟᱨᱮ ᱧᱮᱞᱚᱜ ᱠᱟᱱᱟ, ᱱᱤᱭᱟᱹ ᱛᱤᱱ ᱠᱷᱚᱱ ᱱᱤᱭᱟᱹ ᱵᱮᱱᱟᱣ ᱠᱟᱱᱟ, ᱱᱟᱥᱮ ᱮᱢ ᱞᱟᱹᱭ ᱫᱟᱲᱮᱭᱟᱜᱼᱟ? ᱱᱤᱭᱟᱹ ᱫᱚ ᱟᱞᱮ ᱢᱟᱱᱮ ᱦᱟᱲᱟᱢ ᱦᱚᱲ, ᱢᱟᱱᱮ ᱵᱟᱵᱟ ᱛᱟᱠᱚ ᱠᱚ ᱛᱟᱦᱮᱸ ᱠᱟᱱᱟ, ᱩᱱᱠᱩ ᱢᱤᱫᱴᱮᱡ ᱟᱢᱚᱞ ᱠᱷᱚᱡ ᱢᱟᱱᱮ ᱱᱩᱠᱩ ᱱᱤᱭᱟᱹ ᱫᱚᱠᱚ ᱵᱮᱱᱟᱣ ᱠᱚ, ᱥᱤᱫᱷᱟᱹ ᱫᱤᱥᱟᱹ ᱠᱚ ᱱᱤᱭᱟᱹ ᱨᱮᱱᱟᱜ ᱱᱤᱵ ᱫᱚᱠᱚ ᱫᱚᱦᱚ ᱞᱮᱫᱟ᱾ ᱟᱫᱚ ᱩᱱᱠᱩ ᱫᱚ ᱟᱫᱚ ᱠᱚ ᱜᱩᱡᱽᱨᱟᱹᱣ ᱮᱱ ᱠᱷᱟᱡ ᱫᱚ ᱛᱟᱭᱱᱚᱢ ᱛᱮᱫᱚ ᱤᱱᱟᱹᱜ ᱟᱨ ᱞᱟᱛᱟᱨ ᱨᱮᱱ ᱦᱚᱲ ᱫᱚ ᱵᱟᱠᱚ ᱥᱟᱵ ᱨᱟᱠᱟᱵ ᱞᱮᱫᱟ᱾ ᱟᱫᱚ ᱚᱱᱟ 15-20 ᱥᱟᱞ ᱦᱩᱭᱱᱟ ᱥᱮ ᱡᱟᱫᱟ ᱦᱩᱭᱱᱟ? ᱡᱟᱹᱥᱛᱤ ᱜᱮ ᱦᱩᱭᱩᱜᱼᱟ, ᱡᱟᱹᱥᱛᱤ ᱜᱮ ᱦᱩᱭᱱᱟ᱾ ᱭᱟᱱᱤ ᱠᱤ ᱞᱟᱦᱟ ᱛᱮᱱ ᱠᱚ ᱡᱚ ᱟᱵᱚ ᱠᱚᱨᱮᱱ ᱦᱟᱯᱲᱟᱢ ᱠᱚ ᱛᱷᱚᱨ, ᱞᱟᱹᱴᱩ ᱵᱟ ᱛᱟᱠᱚ, ᱩᱱᱠᱩ ᱠᱚ ᱩᱢᱮᱨ ᱨᱮ ᱱᱤᱭᱟᱹ ᱮᱱᱛᱮ ᱱᱟᱥᱮ ᱩᱫᱩᱜ ᱢᱮ, ᱱᱤᱭᱟᱹ ᱮᱱᱛᱮ ᱢᱟᱹᱡᱷᱤ ᱛᱷᱟᱱ᱾ ᱟᱨ ᱱᱚᱣᱟ ᱟᱭᱢᱟ ᱢᱟᱨᱮ ᱜᱮᱭᱟ, ᱟᱯᱮ ᱧᱮᱞ ᱫᱟᱲᱮᱭᱟᱜ ᱠᱟᱱᱟ, ᱠᱚᱢ ᱥᱮ ᱠᱚᱢ 50-60 ᱥᱟᱞ ᱦᱩᱭᱱᱟ ᱡᱟᱹᱱᱤᱡ, ᱵᱟᱝ ᱜᱚᱢᱠᱮ? ᱩᱱᱟᱹᱜ ᱤᱱᱠᱟ ᱜᱮ ᱦᱩᱭᱱᱟ᱾ ᱟᱨ ᱧᱮᱞ ᱢᱮ, ᱩᱱ ᱡᱚᱠᱷᱮᱡ ᱜᱮ ᱩᱱᱠᱩ ᱠᱚᱣᱟᱜ ᱟᱫᱚ ᱩᱱᱠᱩᱣᱟᱜ ᱦᱟᱯᱲᱟᱢᱟᱜ ᱜᱮ ᱜᱩᱱᱟᱹᱱ ᱛᱟᱦᱮᱸ ᱠᱟᱱᱟ ᱵᱚᱞᱮ ᱱᱤᱭᱟᱹ ᱵᱮᱱᱟᱣ ᱨᱟᱠᱟᱵ᱾ ᱟᱨ ᱱᱩᱠᱩ ᱠᱚ ᱱᱟᱣᱟ ᱡᱮᱱᱟᱨᱮᱥᱚᱱ ᱠᱚ ᱦᱮᱡ ᱮᱱᱟ, ᱩᱱᱠᱩ ᱠᱚ ᱠᱩᱪ ᱠᱚ ᱵᱟᱹᱲᱤᱡ ᱠᱮᱫᱟ᱾ ᱟᱨ ᱱᱤᱛᱚᱜ ᱟᱨᱦᱚᱸ ᱱᱟᱣᱟ ᱥᱳᱪ ᱞᱮᱠᱟᱛᱮ ᱱᱤᱛᱚᱜ ᱯᱮ ᱡᱳ ᱠᱟᱛᱷᱟ ᱯᱮ ᱟᱸᱡᱚᱢ ᱠᱮᱫᱟ᱾ ᱟᱨ ᱚᱱᱠᱟ ᱜᱮ ᱟᱹᱰᱤ ᱥᱟᱨᱦᱟᱣᱮᱫ ᱠᱚᱣᱟᱧ ᱱᱚᱰᱮᱱ ᱠᱚ ᱟᱛᱳ ᱨᱮᱱ ᱦᱚᱲ ᱟᱨ ᱱᱚᱰᱮᱱ ᱠᱚ ᱢᱟᱹᱡᱷᱤ ᱯᱟᱨᱟᱱᱤᱠ᱾ ᱟᱨ ᱛᱚᱵᱮ ᱱᱤᱝᱠᱟᱱ ᱵᱷᱤᱰᱤᱭᱳ ᱧᱟᱢ ᱞᱟᱹᱜᱤᱫ ᱛᱮ ᱤᱧᱟᱹᱜ ᱪᱮᱱᱮᱞ ᱥᱟᱵᱥᱠᱨᱟᱭᱤᱵ ᱯᱮ, ᱥᱮᱭᱟᱨ ᱯᱮ, ᱞᱟᱭᱤᱠ ᱯᱮ, ᱛᱚᱵᱮ ᱤᱧ ᱦᱚᱸ ᱵᱚᱞᱮ ᱟᱯᱮ ᱠᱚᱴᱷᱮᱱ ᱢᱚᱱᱳᱵᱚᱞ ᱵᱟᱲᱦᱟᱣ ᱛᱤᱧ ᱯᱮ ᱟᱨ ᱠᱳᱱᱳ ᱢᱚᱡᱽ ᱢᱚᱡᱽ ᱠᱟᱛᱷᱟᱧ ᱟᱹᱜᱩ ᱫᱟᱲᱮᱭᱟᱜᱼᱟ ᱟᱯᱮ ᱠᱚ ᱛᱟᱞᱟᱨᱮ᱾ ᱢᱟ ᱛᱚᱵᱮ ᱟᱨ ᱮᱴᱟᱜ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱥᱟᱹᱜᱩᱱ ᱡᱚᱦᱟᱨ᱾